ᱜᱤᱫᱽᱨᱟᱹ ᱴᱷᱤᱠ ᱴᱷᱟᱠ ᱜᱮᱭᱟ, ᱠᱤᱱᱛᱩ ᱜᱟᱨᱡᱮᱱ ᱠᱚᱣᱟᱜ ᱚᱱᱠᱟ ᱡᱟᱜᱽᱨᱩᱠᱛᱟ ᱩᱱᱟᱹᱜ ᱵᱟᱝ ᱵᱟᱹᱱᱩᱜᱼᱟ᱾ ᱟᱫᱚ ᱩᱱᱠᱩ ᱤᱪᱪᱷᱟ ᱛᱟᱠᱚ ᱢᱟ ᱦᱮᱱᱟᱜ ᱜᱮᱭᱟ ᱡᱮ ᱵᱮᱥ ᱥᱠᱩᱞ ᱨᱮ ᱯᱟᱲᱦᱟᱣ, ᱠᱤᱱᱛᱩ ᱵᱮᱥ ᱥᱠᱩᱞ ᱪᱟᱞᱟᱣ ᱞᱟᱹᱜᱤᱫ ᱛᱮ ᱪᱮᱫ ᱡᱤᱱᱤᱥ ᱫᱚᱨᱠᱟᱨ, ᱪᱮᱫ ᱵᱮᱥᱤᱠ ᱡᱤᱱᱤᱥ ᱜᱤᱫᱽᱨᱟᱹ ᱪᱮᱛᱟᱱ ᱨᱮ ᱞᱟᱹᱠᱛᱤ ᱠᱟᱱᱟ, ᱚᱱᱟ ᱠᱚ ᱫᱤᱥ ᱦᱩᱫᱤᱥ ᱞᱟᱹᱜᱤᱫ ᱥᱟᱶ ᱛᱮᱜᱮ ᱱᱚᱣᱟ ᱯᱷᱟᱣᱩᱱᱰᱮᱥᱚᱱ ᱯᱟᱦᱴᱟ ᱥᱮᱫ ᱠᱷᱚᱱ ᱱᱚᱣᱟ ᱢᱤᱫᱴᱟᱝ ᱮᱠ ᱤᱱᱤᱥᱤᱭᱮᱴᱤᱵᱷ ᱞᱮ ᱮᱦᱚᱵ ᱟᱠᱟᱫᱼᱟ᱾ 2 अंक होण्याचे, 2, यहाँ पे क्या लिखे, देखिए तो इधर 2 अंक कहाँ से शुरू हो रहा है? इसको देखो, 2 अंक जोड़ा में जो रहेगा वो 2 अंक हो गया, 2, 2 है ना? तो 2 अंकों में सबसे छोटी संख्या आपको क्या नजर आ रहा है? 10। और बड़ी संख्या आपको क्या नजर आ रहा है? समझ पा रहे हैं हम लोग? 2 अंकों में सबसे छोटी संख्या 10 और सबसे बड़ी संख्या 99। ᱡᱚᱦᱟᱨ ᱜᱮ, ᱤᱧ ᱥᱟᱱᱛᱤ ᱦᱮᱢᱵᱨᱚᱢ ᱟᱨ ᱱᱚᱣᱟ ᱟᱹᱫᱤᱢ ᱢᱟᱨᱥᱟᱞ ᱱᱤᱭᱩᱡᱽ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ ᱜᱟᱛᱮ ᱠᱚ, ᱛᱮᱦᱮᱧ ᱫᱚᱵᱚᱱ ᱦᱮᱡ ᱥᱮᱴᱮᱨ ᱟᱠᱟᱱᱟ ᱱᱚᱣᱟ ᱯᱩᱨᱵᱤ ᱥᱤᱝᱵᱷᱩᱢ ᱰᱩᱢᱩᱨᱤᱭᱟᱹ ᱯᱨᱚᱠᱷᱚᱸᱰ, ᱡᱟᱦᱟᱸ ᱫᱚ ᱵᱟᱲᱟᱠᱤᱧᱡᱤ ᱟᱹᱛᱩ ᱛᱮ ᱱᱟᱦᱟᱜ᱾ ᱟᱨ ᱱᱚᱣᱟ ᱵᱟᱲᱟᱠᱤᱧᱡᱤ ᱟᱹᱛᱩ ᱨᱮᱜᱮ ᱢᱤᱫᱴᱤᱡ ᱟᱹᱰᱤ ᱱᱟᱯᱟᱭ ᱠᱟᱹᱢᱤ ᱦᱚᱨᱟ ᱠᱚ ᱮᱛᱚᱦᱚᱵ ᱟᱠᱟᱫᱼᱟ᱾ ᱛᱚ ᱱᱚᱰᱮ ᱢᱤᱫᱴᱤᱡ ᱢᱟᱪᱮᱫ ᱜᱚᱢᱠᱮ ᱢᱮᱱᱟᱭᱟ ᱥᱮ ᱢᱟᱥᱴᱟᱨ ᱜᱚᱢᱠᱮ ᱢᱮᱱᱟᱭᱟ, ᱩᱱᱤ ᱵᱚᱱ ᱠᱩᱞᱤᱭᱮᱭᱟ᱾ ᱛᱚ ᱞᱟᱦᱟ ᱛᱮ ᱜᱚᱢᱠᱮ ᱡᱚᱦᱟᱨ ᱜᱮ᱾ ᱡᱚᱦᱟᱨ᱾ ᱟᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧ ᱧᱩᱛᱩᱢ ᱫᱚ ᱵᱨᱮᱡᱽ ᱠᱩᱢᱟᱨ ᱥᱚᱨᱮᱱ ᱠᱟᱱᱟ ᱟᱨ ᱟᱹᱞᱤᱧ DDADF foundation ᱥᱮᱫ ᱠᱷᱚᱱ ᱡᱟᱦᱟᱸ ᱢᱤᱫᱴᱤᱡ ᱢᱟᱪᱮᱫ ᱜᱚᱢᱠᱮ ᱠᱚ ᱫᱚᱦᱚ ᱟᱠᱟᱫ ᱞᱤᱧᱟ᱾ ᱟᱫᱚ ᱛᱮᱦᱮᱧᱟᱜ ᱧᱮᱞ ᱠᱮᱫ ᱜᱮᱭᱟ ᱵᱚᱱ, ᱟᱹᱰᱤ ᱥᱟᱹᱜᱩᱱ ᱠᱟᱹᱢᱤ ᱱᱟᱜ ᱞᱮ ᱮᱦᱚᱵ ᱟᱠᱟᱫᱼᱟ ᱱᱟᱜ᱾ ᱪᱮᱥᱴᱟᱭᱮᱫᱼᱟ ᱞᱮ ᱱᱚᱣᱟ ᱯᱷᱟᱣᱩᱱᱰᱮᱥᱚᱱ ᱯᱟᱦᱴᱟ ᱥᱮᱫ ᱠᱷᱚᱱ ᱡᱟᱦᱟᱸ ᱜᱤᱫᱽᱨᱟᱹ ᱠᱚᱣᱟᱜ ᱢᱮᱱ ᱠᱟᱱᱟ ᱵᱤᱞᱳ 5th class, ᱢᱚᱛᱞᱚᱵ 4, 5, ᱟᱨ ᱩᱱᱠᱩ ᱫᱚ ᱱᱟᱦᱟᱜ ᱢᱤᱫᱴᱟᱝ ᱮᱱᱴᱨᱟᱱᱥ ᱮᱠᱡᱟᱢ ᱨᱮᱱᱟᱜ ᱵᱚᱱ ᱛᱮᱭᱟᱨᱤ ᱦᱚᱪᱚ ᱠᱚ ᱞᱟᱹᱜᱤᱫᱼᱟ᱾ ᱟᱨ ᱩᱱᱠᱩ ᱫᱚ ᱱᱟᱦᱟᱜ ᱱᱚᱣᱟ ᱮᱱᱴᱨᱟᱱᱥ ᱫᱚ ᱱᱚᱣᱟ ᱱᱟᱦᱟᱜ ᱦᱩᱭᱩᱜ ᱠᱟᱱᱟ, ᱡᱟᱦᱟᱸ ᱵᱚᱱ ᱵᱟᱲᱟᱭᱟ ᱵᱚᱱ ᱱᱚᱵᱳᱫᱚᱭ ᱥᱠᱩᱞ ᱠᱚ ᱦᱩᱭᱩᱜ ᱠᱟᱱᱟ, ᱟᱨ ᱡᱷᱟᱲᱠᱷᱚᱸᱰ ᱟᱹᱰᱤ ᱧᱩᱛᱩᱢᱟᱱ, ᱟᱨ ᱡᱷᱟᱲᱠᱷᱚᱸᱰ ᱪᱮᱫ ᱯᱩᱨᱟᱹ ᱵᱷᱟᱨᱚᱛ ᱡᱟᱠᱟᱛ ᱨᱮᱱᱟᱜ ᱢᱤᱫᱴᱟᱝ ᱟᱹᱰᱤ ᱧᱩᱛᱩᱢᱟᱱ ᱥᱠᱩᱞ ᱠᱟᱱᱟ ᱱᱮᱛᱟᱨᱦᱟᱴ ᱥᱠᱩᱞ᱾ ᱟᱨ ᱱᱚᱣᱟ ᱟᱨᱚ ᱡᱷᱟᱲᱠᱷᱚᱸᱰ ᱥᱚᱨᱠᱟᱨ ᱥᱮᱫ ᱛᱮ ᱠᱷᱚᱱ ᱟᱨᱚ ᱟᱹᱰᱤ ᱟᱭᱢᱟ ᱡᱮᱢᱚᱱ ᱥᱠᱩᱞ ᱠᱚ, ᱱᱟᱯᱟᱭ ᱱᱟᱯᱟᱭ ᱥᱠᱩᱞ ᱠᱚᱠᱚ ᱠᱷᱩᱞᱟᱹᱣ ᱮᱫᱟ, ᱮᱠᱞᱚᱵᱽᱭᱚ ᱢᱚᱰᱮᱞ ᱥᱠᱩᱞ ᱵᱚᱱ ᱢᱮᱱ ᱫᱟᱲᱮᱭᱟᱜ ᱠᱟᱱᱟ, ᱟᱵᱟᱥ ᱵᱤᱫᱽᱭᱟᱞᱚᱭ ᱠᱚᱦᱚᱸ᱾ ᱚᱱᱮ ᱚᱱᱠᱟᱱ ᱡᱟᱭᱜᱟ ᱠᱚᱨᱮ ᱮᱰᱢᱤᱥᱚᱱ ᱯᱨᱚᱥᱮᱥ ᱨᱮ ᱩᱱᱠᱩ ᱡᱟᱦᱟᱸ ᱜᱤᱫᱽᱨᱟᱹ ᱠᱚᱵᱚᱱ ᱢᱚᱫᱚᱫ ᱮᱫ ᱠᱚᱣᱟ, ᱢᱚᱫᱚᱫ ᱱᱚᱣᱟ ᱦᱩᱭᱩᱜ ᱠᱟᱱᱟ ᱡᱮ ᱚᱱᱟ ᱥᱠᱩᱞ ᱨᱮ ᱱᱟᱜ ᱰᱟᱭᱨᱮᱠᱴ ᱮᱰᱢᱤᱥᱚᱱ ᱦᱚᱸ ᱵᱟᱝ ᱦᱩᱭᱩᱜᱼᱟ, ᱱᱚᱨᱢᱟᱞ ᱮᱱᱴᱨᱟᱱᱥ ᱦᱩᱭᱩᱜᱼᱟ᱾ ᱛᱚ ᱚᱱᱟ ᱮᱱᱴᱨᱟᱱᱥ ᱯᱨᱤᱯᱟᱨᱮᱥᱚᱱ ᱵᱟᱠᱷᱨᱟ ᱥᱟᱵ ᱛᱮᱜᱮ ᱱᱩᱠᱩ ᱜᱤᱫᱽᱨᱟᱹ ᱠᱚ ᱟᱞᱮ ᱦᱟᱸᱜ ᱞᱮ ᱛᱮᱭᱟᱨ ᱠᱚᱣᱟ, ᱵᱮᱱᱟᱣ ᱠᱚᱣᱟ᱾ ᱚᱱᱟ ᱠᱟᱹᱢᱤ ᱦᱚᱨᱟ ᱜᱮ ᱛᱮᱦᱮᱧ ᱦᱟᱸᱜ ᱟᱹᱰᱤ ᱱᱟᱯᱟᱭ ᱛᱮ ᱵᱟᱹᱲᱤ ᱛᱮᱜᱮ ᱮᱦᱚᱵ ᱟᱠᱟᱱᱟ ᱦᱟᱸᱜ, ᱩᱫᱽᱜᱷᱟᱴᱚᱱ ᱠᱚ ᱦᱩᱭ ᱡᱟᱨᱣᱟ ᱟᱠᱟᱱᱟ᱾ ᱟᱫᱚ ᱱᱚᱜᱼᱚ ᱱᱚᱝᱠᱟ ᱛᱮᱦᱮᱧ ᱥᱟᱱᱰᱮ ᱫᱤᱱ ᱜᱮ, ᱯᱨᱚᱛᱷᱚᱢ ᱫᱤᱱ ᱦᱟᱸᱜ ᱥᱟᱱᱰᱮ ᱫᱤᱱ ᱜᱮ ᱠᱟᱹᱢᱤ ᱦᱟᱸᱜ ᱠᱞᱟᱥ ᱠᱚᱫᱚ ᱛᱟᱞᱮ ᱦᱩᱭ ᱦᱟᱛᱟᱲᱚᱜᱼᱟ ᱟᱨ ᱚᱱᱠᱟ ᱜᱮ ᱫᱤᱱ ᱠᱷᱚᱱ ᱵᱟᱹᱭ ᱵᱟᱹᱭ ᱛᱮ ᱵᱟᱲᱦᱟᱣ ᱟᱠᱟᱱᱟ᱾ ᱟᱨ ᱱᱚᱣᱟ ᱮᱠᱡᱟᱢ ᱯᱨᱤᱯᱟᱨᱮᱥᱚᱱ ᱡᱟᱦᱟᱸ ᱠᱳᱪᱤᱝ ᱥᱮᱱᱴᱟᱨ ᱠᱷᱩᱞᱟᱹᱣ ᱨᱮᱱᱟᱜ ᱢᱚᱠᱥᱚᱫ ᱫᱚ ᱱᱤᱭᱟᱹ ᱜᱮ ᱠᱟᱱᱟ ᱡᱮ ᱟᱵᱚ ᱟᱹᱛᱩ ᱫᱤᱥᱚᱢ ᱨᱮᱱ ᱜᱤᱫᱽᱨᱟᱹ ᱠᱚ ᱵᱟᱠᱷᱟᱱ ᱟᱹᱰᱤ ᱨᱚᱠᱚᱢ ᱛᱮ ᱠᱚ ᱯᱟᱹᱪᱷᱞᱟᱹ ᱟᱠᱟᱱᱟ, ᱤᱪᱟᱹᱲ ᱜᱮᱭᱟ ᱠᱚ᱾ ᱢᱮᱱ ᱜᱟᱱᱚᱜᱼᱟ ᱡᱮ ᱟᱨᱛᱷᱤᱠ ᱨᱩᱯ ᱛᱮ ᱦᱚᱸ ᱦᱩᱭ ᱫᱟᱲᱮᱭᱟᱜᱼᱟ, ᱭᱟ ᱛᱚ ᱢᱤᱫ ᱵᱟᱨ ᱜᱤᱫᱽᱨᱟᱹ ᱫᱚ ᱤᱱᱴᱟᱨᱮᱥᱴ ᱦᱚᱸ ᱚᱱᱠᱟ ᱵᱟᱝᱟ, ᱟᱨ ᱢᱤᱫ ᱵᱟᱨ ᱫᱚ ᱱᱚᱝᱠᱟ ᱦᱩᱭ ᱫᱟᱲᱮᱭᱟᱜᱼᱟ ᱜᱤᱫᱽᱨᱟᱹ ᱴᱷᱤᱠ ᱴᱷᱟᱠ ᱜᱮᱭᱟ, ᱠᱤᱱᱛᱩ ᱜᱟᱨᱡᱮᱱ ᱠᱚᱣᱟᱜ ᱚᱱᱠᱟ ᱡᱟᱜᱽᱨᱩᱠᱛᱟ ᱩᱱᱟᱹᱜ ᱵᱟᱝ ᱵᱟᱹᱱᱩᱜᱼᱟ᱾ ᱟᱫᱚ ᱩᱱᱠᱩ ᱤᱪᱪᱷᱟ ᱛᱟᱠᱚ ᱢᱟ ᱦᱮᱱᱟᱜ ᱜᱮᱭᱟ ᱡᱮ ᱵᱮᱥ ᱥᱠᱩᱞ ᱨᱮ ᱯᱟᱲᱦᱟᱣ, ᱠᱤᱱᱛᱩ ᱵᱮᱥ ᱥᱠᱩᱞ ᱪᱟᱞᱟᱣ ᱞᱟᱹᱜᱤᱫ ᱛᱮ ᱪᱮᱫ ᱡᱤᱱᱤᱥ ᱫᱚᱨᱠᱟᱨ, ᱪᱮᱫ ᱵᱮᱥᱤᱠ ᱡᱤᱱᱤᱥ ᱜᱤᱫᱽᱨᱟᱹ ᱪᱮᱛᱟᱱ ᱨᱮ ᱞᱟᱹᱠᱛᱤ ᱠᱟᱱᱟ, ᱚᱱᱟ ᱠᱚ ᱫᱤᱥ ᱦᱩᱫᱤᱥ ᱞᱟᱹᱜᱤᱫ ᱥᱟᱶ ᱛᱮᱜᱮ ᱱᱚᱣᱟ ᱯᱷᱟᱣᱩᱱᱰᱮᱥᱚᱱ ᱯᱟᱦᱴᱟ ᱥᱮᱫ ᱠᱷᱚᱱ ᱱᱚᱣᱟ ᱢᱤᱫᱴᱟᱝ ᱮᱠ ᱤᱱᱤᱥᱤᱭᱮᱴᱤᱵᱷ ᱞᱮ ᱮᱦᱚᱵ ᱟᱠᱟᱫᱼᱟ, ᱛᱟᱠᱤ ᱩᱱᱠᱩ ᱜᱤᱫᱽᱨᱟᱹ ᱠᱚ ᱟᱞᱮ ᱞᱮ ᱜᱟᱭᱤᱰᱞᱟᱭᱤᱱ ᱠᱚᱣᱟ, ᱜᱟᱨᱡᱮᱱ ᱠᱚ ᱥᱟᱞᱟᱜ ᱚᱱᱠᱟ ᱜᱮ ᱛᱟᱞᱟ ᱛᱟᱞᱟ ᱨᱮ ᱜᱚᱞᱯᱚ ᱦᱩᱭᱩᱜᱼᱟ᱾ ᱩᱱᱠᱩ ᱠᱚ ᱦᱚᱨ ᱫᱤᱥᱟᱹ ᱠᱟᱛᱮ ᱡᱚᱛᱚ ᱠᱚ ᱢᱮᱥᱟᱢᱤᱥᱤ ᱠᱟᱛᱮ ᱜᱮ ᱢᱤᱫᱴᱮᱱ ᱜᱤᱫᱽᱨᱟᱹ ᱢᱤᱫᱴᱮᱱ ᱱᱤᱭᱩ ᱞᱮ ᱵᱮᱱᱟᱣᱟ, ᱢᱚᱡᱽᱵᱩᱛ ᱢᱤᱫᱴᱮᱱ ᱟᱫᱷᱟᱨ ᱵᱮᱱᱟᱜᱼᱟ, ᱛᱟᱠᱤ ᱜᱤᱫᱽᱨᱟᱹ ᱟᱱᱮ ᱣᱟᱞᱮ ᱫᱤᱱ ᱨᱮ ᱡᱟᱦᱟᱸ ᱛᱤᱥ ᱜᱮ ᱟᱡᱟᱜ ᱵᱷᱚᱵᱤᱥᱥᱚᱛ ᱚᱱᱠᱟ ᱦᱤᱡᱩᱜᱼᱟ, ᱟᱡᱟᱜ ᱛᱮ ᱫᱟᱲᱮ ᱚᱱᱠᱟ ᱟᱡ ᱢᱚᱡᱽᱵᱩᱛ ᱦᱚᱲᱮ ᱵᱮᱱᱟᱣ ᱫᱟᱲᱮᱭᱟᱜᱼᱟ᱾ ᱛᱚ ᱟᱨ ᱜᱚᱢᱠᱮ, ᱟᱨ ᱢᱤᱫᱴᱮᱱ ᱠᱩᱞᱤ ᱢᱮᱱᱟᱜᱼᱟ ᱡᱮ ᱱᱚᱣᱟ ᱫᱷᱟᱨᱮ ᱠᱷᱚᱱ ᱦᱤᱡᱩᱜ ᱥᱟᱱᱟ ᱠᱚᱣᱟ, ᱛᱚ ᱩᱱᱠᱩ ᱜᱤᱫᱽᱨᱟᱹ ᱫᱚ ᱱᱚᱰᱮ ᱠᱚ ᱯᱟᱲᱦᱟᱣ ᱫᱟᱲᱮᱭᱟᱜᱼᱟ ᱥᱮ ᱵᱟᱠᱚ ᱯᱟᱲᱦᱟᱣ ᱫᱟᱲᱮᱭᱟᱜᱼᱟ? ᱥᱮ ᱱᱚᱣᱟ ᱟᱹᱛᱩ ᱥᱩᱢᱩᱝ ᱨᱮᱱ ᱜᱤᱫᱽᱨᱟᱹ ᱜᱮ ᱯᱟᱲᱦᱟᱣ ᱠᱚᱣᱟ? ᱵᱟᱝ, ᱱᱚᱣᱟ ᱫᱚ ᱱᱟᱦᱟᱜ ᱱᱚᱝᱠᱟ ᱠᱟᱱᱟ, ᱟᱨ ᱱᱚᱣᱟ ᱫᱚ ᱱᱟᱦᱟᱜ ᱡᱮᱢᱚᱱ ᱱᱚᱣᱟ ᱱᱟᱦᱟᱜ ᱠᱟᱹᱴᱤᱡ ᱜᱤᱫᱽᱨᱟᱹ ᱠᱚᱣᱟᱜ ᱠᱟᱱᱟ ᱢᱮᱱ ᱜᱟᱱᱚᱜᱼᱟ᱾ ᱟᱫᱚ ᱱᱚᱣᱟ ᱟᱥᱯᱟᱥ ᱨᱮ ᱡᱟᱦᱟᱸ ᱜᱮ ᱟᱵᱚ ᱡᱟᱦᱟᱸ ᱛᱤᱱᱟᱹᱜ ᱮᱥᱴᱤ ᱥᱚᱢᱩᱫᱟᱭ ᱨᱮ ᱢᱮᱱᱟᱜ ᱠᱚᱣᱟ, ᱥᱟᱱᱛᱟᱲ ᱟᱹᱫᱤᱵᱟᱹᱥᱤ ᱨᱮ, ᱢᱟᱱᱮ ᱥᱟᱱᱛᱟᱲ, ᱢᱩᱰᱟᱹ, ᱦᱚᱲ, ᱞᱮᱠᱟ ᱡᱟᱦᱟᱸ ᱜᱮ, ᱢᱚᱛᱞᱚᱵ ᱮᱥᱴᱤ ᱠᱮᱴᱮᱜᱚᱨᱤ ᱨᱮ ᱡᱟᱦᱟᱸ ᱜᱮ ᱢᱮᱱᱟᱜ ᱠᱚᱣᱟ, ᱱᱤᱭᱟᱹ ᱟᱥᱯᱟᱥ ᱨᱮ ᱡᱩᱫᱤ ᱢᱟᱱ ᱞᱮ ᱡᱷᱟᱲᱠᱷᱚᱸᱰ ᱨᱮ ᱡᱟᱦᱟᱸ ᱠᱚᱱᱟ ᱨᱮᱜᱮ ᱱᱤᱭᱟᱹ ᱦᱚᱲ ᱠᱟᱱᱟᱭ, ᱡᱩᱫᱤ ᱱᱤᱭᱟᱹ ᱟᱥᱯᱟᱥ ᱨᱮ ᱦᱮᱱᱟᱭᱟ, ᱮᱱᱠᱷᱟᱱ ᱱᱚᱰᱮ ᱦᱮᱡ ᱠᱟᱛᱮ ᱱᱚᱣᱟ ᱥᱮᱱᱴᱟᱨ ᱨᱮᱱᱟᱜ ᱞᱟᱵᱷ ᱟᱡ ᱮ ᱦᱟᱛᱟᱣ ᱫᱟᱲᱮᱭᱟᱜᱼᱟ᱾ ᱟᱨ ᱩᱱᱠᱩ ᱫᱚ ᱱᱟᱦᱟᱜ ᱱᱤᱭᱟᱹ ᱵᱚᱨᱛᱚᱢᱟᱱ ᱛᱮ ᱱᱚᱰᱮ ᱵᱟᱨᱟᱠᱟᱹᱧᱡᱤ ᱟᱹᱛᱩ ᱨᱮ ᱱᱟᱦᱟᱜ ᱢᱤᱫᱴᱟᱝ ᱥᱠᱩᱞ ᱨᱮᱱᱟᱜ ᱤᱱᱯᱷᱨᱟᱥᱴᱨᱟᱠᱪᱟᱨ ᱦᱚᱸᱛᱚ ᱢᱤᱫᱴᱟᱝ ᱫᱚᱨᱠᱟᱨ ᱜᱮ, ᱮᱱᱠᱷᱟᱱ ᱚᱱᱟ ᱦᱚᱸᱛᱚ ᱵᱚᱨᱛᱚᱢᱟᱱ ᱧᱟᱢ ᱟᱠᱟᱱᱟ᱾ ᱟᱫᱚ ᱱᱚᱰᱮ ᱠᱷᱚᱱ ᱜᱮ ᱮᱦᱚᱵ ᱨᱮᱱᱟᱜ ᱯᱞᱟᱱ ᱠᱮᱜᱼᱟ ᱞᱮ, ᱱᱚᱰᱮ ᱠᱷᱚᱱ ᱜᱮ ᱩᱫᱽᱜᱷᱟᱴᱚᱱ ᱦᱩᱭ ᱮᱱᱟ ᱱᱟᱦᱟᱜ᱾ ᱟᱨ ᱱᱚᱣᱟ ᱜᱮ ᱱᱟᱦᱟᱜ ᱱᱤᱛᱚᱜ ᱵᱚᱨᱛᱚᱢᱟᱱ ᱫᱚ ᱪᱟᱞᱟᱜ ᱦᱟᱛᱟᱲᱚᱜᱼᱟ᱾ ᱟᱫᱚ ᱱᱤᱭᱟᱹ ᱟᱥᱯᱟᱥ ᱨᱮ ᱡᱟᱦᱟᱸ ᱛᱤᱱᱟᱹᱜ ᱜᱮ ᱜᱤᱫᱽᱨᱟᱹ ᱠᱚ ᱱᱚᱰᱮ ᱫᱷᱟᱹᱨᱤᱡ ᱥᱮᱱᱴᱟᱨ ᱫᱷᱟᱹᱨᱤᱡ ᱠᱚ ᱥᱮᱴᱮᱨ ᱫᱟᱲᱮᱭᱟᱜᱼᱟ, ᱩᱱᱠᱩ ᱡᱚᱛᱚ ᱟᱭᱢᱟ ᱦᱚᱲ ᱞᱟᱹᱜᱤᱫ ᱱᱚᱣᱟ ᱫᱚ ᱵᱮᱵᱚᱥᱛᱷᱟ ᱫᱚ ᱟᱨ ᱥᱣᱟᱜᱚᱛ ᱫᱚ ᱢᱮᱱᱟᱜ ᱜᱮᱭᱟ᱾ ᱱᱚᱣᱟ ᱫᱚ ᱱᱟᱦᱟᱜ ᱯᱷᱨᱤ ᱜᱮᱭᱟ? ᱱᱚᱣᱟ ᱫᱚ ᱴᱳᱴᱟᱞ ᱯᱷᱨᱤ ᱜᱮ, ᱱᱚᱣᱟ ᱫᱚ ᱴᱳᱴᱟᱞ ᱯᱷᱨᱤ ᱢᱮᱱ ᱜᱟᱱᱚᱜᱼᱟ᱾ ᱱᱚᱣᱟ ᱫᱚ ᱯᱷᱟᱣᱩᱱᱰᱮᱥᱚᱱ ᱥᱮ ᱟᱵᱚᱨᱮᱱ ᱢᱟᱨᱟᱝ ᱜᱚᱢᱠᱮ, ᱟᱵᱚᱨᱮᱱ ᱜᱚᱢᱠᱮ ᱠᱚ, ᱩᱱᱠᱩ ᱠᱚ ᱱᱚᱣᱟ ᱢᱤᱫᱴᱮᱱ ᱯᱷᱟᱣᱩᱱᱰᱮᱥᱚᱱ ᱠᱚ ᱵᱮᱱᱟᱣ ᱟᱠᱟᱫ ᱛᱟᱵᱚᱱᱟ, ᱡᱚᱛᱚ ᱵᱚᱱ ᱵᱟᱲᱟᱭ ᱠᱟᱜᱼᱟ, ᱡᱟᱦᱟᱸ ᱜᱮ ᱟᱹᱫᱤᱵᱟᱹᱥᱤ ᱩᱛᱱᱟᱹᱣ᱾ ᱜᱟᱶᱛᱟ ᱯᱷᱟᱣᱩᱱᱰᱮᱥᱚᱱ, ᱟᱨ ᱩᱱᱠᱩᱣᱟᱜ ᱥᱚᱦᱭᱳᱜᱽ ᱛᱮᱜᱮ, ᱩᱱᱠᱩᱣᱟᱜ ᱢᱟᱱᱮ ᱯᱷᱟᱱᱰᱤᱝ ᱛᱮᱜᱮ ᱱᱟᱜ ᱱᱚᱣᱟ ᱫᱚ ᱥᱚᱧᱪᱟᱞᱚᱱᱚᱜ ᱠᱟᱱᱟ᱾ ᱯᱷᱨᱤ ᱫᱚ ᱱᱟᱜ ᱱᱚᱣᱟ ᱢᱮᱱ ᱜᱟᱱᱚᱜᱼᱟ, ᱜᱤᱫᱽᱨᱟᱹ ᱞᱟᱹᱜᱤᱫ ᱫᱚ ᱯᱷᱨᱤ ᱜᱮᱭᱟ, ᱞᱮᱠᱤᱱ ᱡᱟᱦᱟᱸ ᱜᱮ ᱱᱚᱰᱮᱱᱟᱜ ᱴᱤᱪᱤᱝ ᱥᱴᱟᱯ ᱠᱚᱠᱚ ᱛᱟᱦᱮᱱᱟ, ᱪᱮ ᱡᱟᱦᱟᱸ ᱜᱮ ᱵᱮᱵᱚᱥᱛᱷᱟ ᱦᱩᱭᱩᱜ, ᱠᱤᱛᱟᱹᱵ ᱯᱚᱛᱚᱵ, ᱢᱮᱴᱮᱨᱤᱭᱟᱞ ᱠᱚ ᱫᱚᱨᱠᱟᱨᱟ, ᱚᱱᱟ ᱫᱚ ᱱᱟᱜ ᱩᱱᱠᱩ ᱥᱮᱫ ᱠᱷᱚᱱ ᱜᱮ ᱵᱮᱵᱚᱥᱛᱷᱟ ᱫᱚ ᱦᱤᱡᱩᱜ ᱠᱟᱱᱟ᱾ ᱛᱚ ᱱᱚᱣᱟ ᱵᱚᱱ ᱟᱸᱡᱚᱢ ᱠᱮᱫ ᱜᱮᱭᱟ ᱜᱚᱢᱠᱮ, ᱡᱟᱦᱟᱸ ᱢᱟᱥᱴᱟᱨ ᱜᱚᱢᱠᱮ ᱞᱟᱹᱭ ᱠᱮᱜᱼᱟ ᱱᱟᱦᱟᱜ, ᱱᱚᱣᱟ ᱟᱹᱰᱤ ᱱᱟᱯᱟᱭ, ᱱᱚᱣᱟ ᱫᱷᱟᱨᱮ ᱯᱟᱥᱮ ᱨᱮ ᱱᱚᱣᱟ ᱟᱹᱛᱩ ᱨᱮᱱ ᱜᱤᱫᱽᱨᱟᱹ ᱠᱚᱠᱚ ᱦᱮᱡ ᱫᱟᱲᱮᱭᱟᱜ ᱜᱮᱭᱟ ᱠᱚ ᱟᱨ ᱱᱚᱰᱮ ᱠᱚ ᱯᱟᱲᱦᱟᱣ ᱫᱟᱲᱮᱭᱟᱜᱼᱟ᱾ ᱱᱚᱣᱟ ᱫᱚ ᱱᱟᱦᱟᱜ ᱯᱷᱨᱤ ᱛᱮᱜᱮ ᱱᱚᱣᱟ ᱠᱞᱟᱥ ᱫᱚ ᱪᱟᱞᱟᱜ ᱠᱟᱱᱟ᱾ ᱟᱨ ᱱᱚᱰᱮ ᱫᱚ ᱱᱟᱦᱟᱜ ᱡᱟᱦᱟᱸ ᱛᱤᱱᱟᱹᱜ ᱠᱚ ᱯᱟᱲᱦᱟᱣᱮᱫ ᱠᱚᱣᱟ ᱱᱟᱦᱟᱜ, ᱟᱫᱚ ᱟᱵᱚᱨᱮᱱ ᱡᱟᱦᱟᱸ ᱛᱤᱱᱟᱹᱜ ᱜᱮ ᱜᱚᱢᱠᱮ ᱠᱚ ᱢᱮᱱᱟᱜ ᱠᱚᱣᱟ, ᱱᱚᱠᱨᱤ ᱣᱟᱞᱟ ᱠᱚ, ᱩᱱᱠᱩ ᱜᱮ ᱱᱟᱦᱟᱜ ᱱᱚᱰᱮ ᱰᱚᱱᱮᱥᱚᱱ ᱠᱟᱛᱮ, ᱯᱩᱭᱥᱟᱹ ᱮᱢ ᱠᱟᱛᱮ ᱱᱟᱦᱟᱜ ᱱᱚᱰᱮ ᱠᱚ ᱪᱟᱞᱟᱣᱮᱫᱼᱟ ᱱᱚᱣᱟ ᱤᱭᱟᱹ ᱫᱚ ᱱᱟᱦᱟᱜ, ᱜᱟᱶᱛᱟ ᱫᱚ ᱱᱟᱦᱟᱜ᱾ ᱛᱚ ᱴᱷᱤᱠ ᱜᱮᱭᱟ, ᱛᱚᱵᱮ ᱢᱟ ᱮᱱᱠᱷᱟᱱ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱛᱮ ᱱᱚᱣᱟ ᱟᱹᱫᱤᱢ ᱢᱟᱨᱥᱟᱞ ᱱᱤᱭᱩᱡᱽ ᱛᱟᱵᱚᱱ ᱯᱷᱚᱞᱳᱭ ᱛᱟᱵᱚᱱ ᱯᱮ᱾ ᱛᱚ ᱢᱟ ᱮᱱᱠᱷᱟᱱ ᱥᱟᱱᱟᱢ ᱠᱚ ᱡᱚᱦᱟᱨ᱾ एक ही है ना, दो अंक होना चाहिए, दो। यहाँ पे क्या लिखे, देखिए तो इधर दो अंक कहाँ से शुरू हो रहा है, इसको देखो, दो अंक जोड़ा में जोड़ा है, वो दो अंक हो गया ना, दो दो है ना। तो दो अंकों में सबसे छोटी संख्या आपको क्या नजर आ रहा है? 10। और बड़ी संख्या आपको क्या नजर आ रहा है? समझ पा रहे हैं हम लोग? दो अंकों में सबसे छोटी संख्या 10 और सबसे बड़ी संख्या 99, मतलब 99। क्लियर हुआ? ठीक है। आप तीन अंकों में कौन बताएंगे? आप बताओ, तीन अंकों में सबसे छोटी संख्या बताओ हमको। क्या नजर आ रहा है? 100। और तीन अंकों में सबसे बड़ी संख्या 999। कितना है? 999। ये बताने का पर्पस यही है कि आपको जो आप जिस एग्जाम की तैयारी करने के लिए हम आप लोग को यहाँ बैठाए हैं ना, तो इसमें ये सवाल पूछता है कि दो अंकों की बड़ी संख्या और एक अंकों की बड़ी संख्या में अंतर बताइए। तो जब बड़ी संख्या ही नहीं पता हो, छोटी संख्या नहीं पता है, तो फिर अंतर भी कैसे निकालें? तो समझ पा रहा हूँ ना? इस प्रकार ऐसा भी लिखा मिलेगा कि चार अंकों की बड़ी संख्या और तीन अंकों की बड़ी संख्या का अंतर। जरूरी नहीं कि बड़ी संख्या से बड़ी संख्या का अंतर पूछे, बड़ी संख्या और छोटी संख्या का अंतर भी पूछ सकता है। तो बड़ी संख्या, छोटी संख्या समझ में आ गया, है ना? तो आप लोग कॉपी में लिखिए। तो अच्छा, अगर हम नहीं लिखेंगे तो कॉपी में लिख पाएंगे? अगर बोलते जाएंगे तो लिख पाएंगे, नहीं लिख पाएंगे?